ᱧᱮᱞᱮᱫ ᱠᱟᱱ ᱱᱚᱣᱟ ᱫᱚ ᱪᱟᱭ ᱵᱟᱜᱟᱱ ᱠᱟᱱᱟ᱾ ᱚᱱᱟ ᱫᱚ ᱜᱟᱹᱰᱤ ᱪᱟᱞᱟᱜ ᱠᱟᱱᱟ, ᱟᱲᱮ ᱟᱲᱮ ᱛᱮᱜᱮ ᱠᱚ ᱨᱚᱦᱚᱭ ᱠᱟᱫᱟ ᱟᱹᱰᱤ ᱟᱭᱢᱟ᱾ ᱱᱚᱛᱮ ᱫᱚ ᱱᱟᱣᱟ ᱜᱮ ᱱᱚᱣᱟ ᱫᱚ ᱵᱟᱜᱟᱱ ᱠᱚ ᱞᱟᱜᱟᱣ ᱠᱟᱫᱟ᱾ ᱱᱚᱜᱼᱚᱭ ᱱᱚᱣᱟ ᱫᱚ ᱠᱟᱹᱴᱤᱡ ᱠᱟᱹᱴᱤᱡ ᱜᱮᱭᱟ᱾ ᱱᱚᱛᱮ ᱫᱚ ᱟᱹᱰᱤ ᱡᱮᱱᱮ ᱡᱮᱱᱮ᱾ ᱱᱚᱜᱼᱚᱭ ᱱᱚᱛᱮ ᱫᱚ ᱟᱹᱰᱤ ᱠᱟᱹᱴᱤᱡ ᱠᱟᱹᱴᱤᱡ ᱟᱹᱣᱨᱤ ᱵᱟᱜᱟᱱ ᱢᱮᱱᱟᱜᱼᱟ, ᱯᱮ ᱧᱮᱞ ᱫᱟᱲᱮᱭᱟᱜ ᱠᱟᱱᱟ᱾ ᱡᱤᱭᱚᱱ ᱟᱹᱨᱥᱤ ᱤᱭᱩᱴᱩᱵᱽ ᱪᱮᱱᱮᱞ ᱨᱮ ᱥᱟᱱᱟᱢ ᱠᱚ ᱢᱟᱱᱚᱛ ᱥᱟᱞᱟᱜ ᱤᱧ ᱟᱛᱟᱝ ᱫᱟᱨᱟᱢᱮᱫ ᱯᱮ ᱠᱟᱱᱟ᱾ ᱤᱧ ᱜᱮ ᱵᱟᱹᱵᱩᱫᱷᱚᱱ ᱢᱩᱨᱢᱩ᱾ ᱱᱚᱜᱼᱚᱭ ᱛᱮᱦᱮᱧ ᱱᱚᱣᱟ ᱠᱟᱢᱨᱩᱯ ᱮᱠᱥᱯᱨᱮᱥ ᱨᱮ ᱢᱮᱱᱟᱜ ᱞᱤᱧᱟ, ᱱᱩᱭ ᱫᱟᱫᱟ ᱛᱟᱹᱞᱤᱧ᱾ ᱟᱨ ᱩᱫᱟᱞᱜᱩᱲᱤ ᱨᱮ ᱫᱮᱡ ᱦᱩᱭ ᱠᱟᱱᱟ᱾ ᱟᱨ ᱱᱚᱜᱼᱚᱭ ᱱᱤᱛᱚᱜ ᱫᱚ ᱟᱹᱭᱩᱵᱚᱜ ᱠᱟᱱᱟ᱾ ᱱᱚᱜᱼᱚᱭ ᱱᱤᱛᱚᱜ ᱫᱚ ᱪᱚᱴ ᱥᱮᱫ ᱤᱧ ᱨᱟᱠᱟᱵ ᱮᱱᱟ ᱟᱨ ᱢᱤᱫ ᱜᱷᱟᱹᱲᱤᱡ ᱚᱸᱰᱮᱧ ᱜᱤᱛᱤᱡ ᱡᱤᱨᱟᱹᱣ ᱦᱟᱛᱟᱲᱚᱜᱼᱟ ᱟᱹᱣᱨᱤ ᱛᱤᱭᱳᱜᱚᱜ ᱛᱮ᱾ ᱟᱨ ᱦᱚᱲ ᱦᱚᱸ ᱱᱚᱛᱮ ᱠᱚ ᱜᱤᱛᱤᱡ ᱠᱟᱱᱟ, ᱱᱟᱣᱟ ᱱᱟᱠᱷᱟ ᱨᱮ ᱢᱮᱱᱟᱜ ᱠᱚᱣᱟ᱾ এটা তো হয় না। ᱟᱨ ᱱᱚᱜᱼᱚᱭ ᱯᱮ ᱧᱮᱞ ᱫᱟᱲᱮᱭᱟᱜ ᱠᱟᱱᱟ᱾ ওই যে, ওটা কে? ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱚᱜᱼᱚᱭ ᱱᱤᱱᱟᱹᱜ᱾ 3:30, 4টার মধ্যে ঢুকে যাবে। ᱱᱚᱜᱼᱚᱭ ᱚᱠᱟ ᱯᱮ ᱧᱮᱞ ᱧᱟᱢᱮᱫ ᱠᱟᱱ, ᱱᱚᱣᱟ ᱫᱚ ᱜᱩᱣᱟᱹ ᱠᱟᱱᱟ᱾ ᱟᱫᱚ ᱱᱚᱣᱟ ᱜᱩᱣᱟᱹ ᱜᱮᱞᱤᱧ ᱟᱹᱜᱩ ᱛᱚᱨᱟᱭᱮᱫ ᱠᱟᱱᱟ᱾